ᱵᱟᱹᱭ ᱵᱟᱹᱭ ᱛᱮ ᱥᱟᱦᱟᱭᱮᱱ, ᱵᱩᱨᱩ ᱫᱟᱯᱱᱟ ᱠᱷᱚᱱ ᱪᱟᱸᱫᱚ ᱨᱟᱠᱟᱵ ᱮᱱ, ᱦᱤᱨᱤ ᱦᱤᱨᱤ ᱞᱮᱠᱷᱟ ᱞᱮᱠᱷᱟ ᱛᱮ ᱯᱮ ᱢᱟᱦᱟ ᱛᱟᱭᱚᱢ ᱠᱷᱟᱱ ᱜᱮ ᱢᱟᱜ ᱵᱚᱱ ᱵᱚᱸᱜᱟᱭᱟ᱾ ᱦᱟᱸᱰᱮᱱᱟᱜ ᱫᱚ ᱚᱱᱟᱛᱮ ᱱᱚᱝᱠᱟ ᱚᱱᱟ ᱥᱮᱛᱟᱜ ᱨᱮ ᱫᱷᱟᱨᱟ ᱞᱮ ᱫᱩᱲᱩᱵ ᱟᱠᱟᱱ ᱫᱚ᱾ ᱪᱮᱛᱟᱱ ᱴᱚᱞᱟ, ᱞᱟᱛᱟᱨ ᱴᱚᱞᱟ ᱦᱚᱲ ᱠᱚ ᱡᱟᱨᱣᱟ ᱞᱟᱹᱜᱤᱫ ᱛᱮ ᱱᱚᱜᱼᱚᱭ ᱡᱟᱦᱟᱸ ᱥᱤᱠᱷᱱᱟᱹᱛ ᱨᱮᱦᱚᱸ ᱵᱟᱝᱠᱚ ᱦᱤᱡᱩᱜ ᱠᱟᱱᱟ᱾ ᱞᱚ ᱜᱚᱫ ᱠᱮᱫᱟ ᱮᱠᱫᱚᱢ ᱢᱟᱹᱣᱩᱛ ᱤᱭᱟᱹᱭᱮᱱᱟ ᱛᱟᱭ᱾ ᱪᱤᱞᱤ ᱦᱚᱸ ᱵᱟᱝᱠᱚ ᱡᱟᱣᱨᱟᱭᱮᱱ ᱠᱟᱱᱟ ᱪᱮ? ᱵᱚᱱ ᱵᱟᱹᱜᱤ ᱠᱟᱛᱮ ᱵᱟᱭ ᱦᱩᱭᱩᱜᱼᱟ᱾ ᱜᱟᱯᱟ ᱠᱷᱟᱱ ᱜᱮ ᱢᱟᱜ ᱵᱚᱱ ᱵᱚᱸᱜᱟᱭᱟ, ᱢᱟᱜ ᱵᱚᱸᱜᱟ ᱛᱟᱭᱚᱢ ᱠᱷᱟᱱ ᱜᱮ ᱵᱟᱦᱟ, ᱡᱟᱦᱮᱨ ᱜᱟᱲ ᱨᱮ ᱟᱹᱛᱩ ᱠᱚᱲᱟ ᱠᱩᱲᱤ ᱠᱚ ᱵᱤᱫᱽᱞᱟᱹᱭ ᱵᱟᱫᱽᱞᱟᱭ ᱠᱚ ᱮᱱᱮᱡ ᱡᱚᱝᱟ ᱵᱟᱦᱟ᱾ ᱛᱩᱢᱫᱟᱜ ᱴᱟᱢᱟᱠ ᱨᱟᱹᱯᱩᱫ ᱟᱠᱟᱱ ᱪᱮ ᱵᱟᱝ ᱵᱚᱱ ᱵᱷᱤᱛᱨᱤ? ᱵᱟᱝᱟ ᱨᱮᱱᱴᱟ ᱱᱟᱭᱠᱮ ᱵᱟᱝᱟ, ᱱᱤᱛᱚᱜ ᱫᱚ ᱦᱮᱡ ᱮᱱᱟ ᱰᱤᱡᱮ ᱡᱩᱜᱽ᱾ ᱛᱩᱢᱫᱟᱜ ᱴᱟᱢᱟᱠ ᱢᱟᱞᱚᱴᱚᱜᱼᱟ ᱟᱨ ᱡᱟᱦᱮᱨ ᱜᱟᱲ ᱨᱮ ᱵᱟᱦᱟ ᱮᱱᱮᱡ ᱦᱚᱸ ᱢᱟᱞᱚᱴᱚᱜᱼᱟ᱾ ᱟᱨ ᱱᱚᱣᱟ ᱟᱹᱛᱩ ᱨᱮᱱ ᱜᱟᱶᱛᱟ ᱠᱚ ᱢᱮᱱᱟᱜ ᱟᱠᱟᱫ ᱠᱚᱣᱟ, ᱱᱚᱣᱟ ᱫᱷᱚᱨᱚᱢ ᱟᱠᱷᱲᱟ ᱨᱮ ᱛᱤᱥ ᱦᱚᱸ ᱵᱟᱝ ᱠᱚ ᱡᱟᱣᱨᱟᱜᱼᱟ ᱥᱮ ᱛᱩᱢᱫᱟᱜ ᱴᱟᱢᱟᱠ ᱡᱩᱛᱨᱟᱹᱣ ᱯᱩᱭᱥᱟᱹ ᱦᱚᱸ ᱵᱟᱝ ᱠᱚ ᱮᱢᱚᱜᱼᱟ᱾ ᱪᱮᱫᱟᱜ ᱥᱮ ᱟᱨ ᱜᱚᱢᱠᱮ? ᱪᱮᱫᱟᱜ? ᱤᱧ ᱢᱤᱫᱴᱟᱝ ᱱᱟᱣᱟ ᱤᱛᱤᱦᱟᱥ ᱤᱧ ᱵᱮᱱᱟᱣᱟ ᱨᱮᱱᱴᱟ ᱱᱟᱭᱠᱮ᱾ ᱥᱮᱫᱟᱭ ᱡᱩᱜᱽ ᱨᱮ ᱨᱮᱱᱴᱟ ᱱᱟᱭᱠᱮ ᱟᱨ ᱪᱟᱛᱚᱢ ᱞᱟᱲᱟ ᱜᱩᱸᱜᱩ ᱠᱚ ᱵᱮᱵᱷᱟᱨ ᱞᱮᱫᱟ, ᱮᱱᱠᱷᱟᱱ ᱱᱮᱛᱟᱨ ᱫᱚ ᱯᱷᱳᱞᱰᱤᱝ ᱪᱟᱛᱚᱢ ᱯᱞᱟᱥᱴᱤᱠ ᱜᱩᱸᱜᱩ ᱵᱚᱱ ᱵᱮᱵᱷᱟᱨᱮᱜᱼᱟ᱾ ᱥᱮᱫᱟᱭ ᱫᱚ ᱡᱮᱞᱮᱡ ᱠᱩᱧ ᱫᱟᱜ ᱠᱚ ᱧᱩ ᱞᱮᱜᱼᱟ, ᱱᱮᱛᱟᱨ ᱫᱚ ᱰᱷᱮᱠᱚᱡ ᱠᱩᱧ ᱫᱟᱜ ᱵᱚᱱ ᱧᱩᱭᱟ᱾ ᱥᱮᱫᱟᱭ ᱫᱚ ᱦᱟᱥᱟ ᱪᱮᱞᱟᱝ ᱨᱮᱠᱚ ᱪᱚᱸᱫᱟ ᱞᱮᱜᱼᱟ, ᱱᱮᱛᱟᱨ ᱫᱚ ᱥᱤᱞᱵᱷᱟᱨ ᱟᱨ ᱥᱴᱤᱞ ᱪᱮᱞᱟᱝ ᱨᱮᱵᱚᱱ ᱪᱚᱸᱫᱟᱭᱟ᱾ ᱥᱮᱫᱟᱭ ᱫᱚ ᱥᱟᱜᱟᱲ ᱜᱟᱹᱰᱤ ᱛᱮ ᱵᱟᱯᱞᱟ ᱵᱟᱹᱦᱩ ᱠᱚ ᱟᱹᱜᱩ ᱞᱮᱫ ᱠᱚ ᱛᱟᱦᱮᱸᱫ, ᱮᱱᱠᱷᱟᱱ ᱱᱮᱛᱟᱨ ᱫᱚ ᱵᱚᱞᱮᱨᱳ ᱤᱱᱰᱤᱠᱟ ᱢᱟᱨᱩᱛᱤ ᱛᱮ ᱵᱟᱯᱞᱟ ᱵᱟᱹᱦᱩ ᱠᱚ ᱟᱹᱜᱩ ᱞᱮᱫ ᱠᱚᱣᱟ᱾ ᱱᱚᱣᱟ ᱢᱚᱰᱟᱨᱱ ᱡᱩᱜᱽ ᱨᱮ ᱡᱚᱛᱚᱣᱟᱜ ᱵᱚᱫᱚᱞ ᱪᱟᱵᱟ ᱟᱠᱟᱱ ᱨᱮᱱᱴᱟ ᱱᱟᱭᱠᱮ᱾ ᱮᱱᱠᱷᱟᱱ ᱢᱟᱱᱯᱩᱨ ᱱᱟᱭᱠᱮ ᱜᱟᱢᱪᱷᱟ ᱢᱩᱨᱢᱩ ᱰᱤᱡᱮ ᱛᱮ ᱮᱱᱮᱡ ᱠᱷᱟᱹᱛᱤᱨ ᱤᱧ ᱚᱯᱚᱨᱮ ᱵᱟᱡᱟᱣ ᱠᱟᱫᱟ᱾ ᱚᱱᱟᱛᱮ ᱱᱚᱣᱟ ᱫᱤᱥᱚᱢ ᱨᱮ ᱥᱟᱱᱟᱢ ᱱᱟᱭᱠᱮ ᱠᱚ ᱤᱧ ᱨᱮᱱ ᱵᱟᱹᱭᱨᱤ ᱠᱚ ᱥᱟᱡᱟᱣ ᱠᱟᱱᱟ᱾ ᱚᱱᱟ ᱵᱷᱤᱛᱨᱤ ᱨᱮ ᱟᱢ ᱦᱚᱸ᱾ ᱵᱷᱩᱞ ᱛᱮ ᱥᱤᱸᱜᱟᱹᱲ ᱱᱚᱰᱮ ᱛᱷᱟᱭᱞᱮᱱᱰ ᱨᱮ ᱦᱚᱲ ᱜᱤᱫᱽᱨᱟᱹ ᱟᱫᱷᱟ ᱵᱚᱛᱚᱞ ᱯᱟᱹᱣᱨᱟᱹ ᱮᱢᱟᱭ ᱠᱷᱟᱱ ᱪᱮᱫ ᱮ ᱪᱤᱠᱟ ᱵᱩᱡᱷᱟᱹᱣ ᱫᱟᱲᱮᱭᱟᱜ ᱠᱟᱱᱟ ᱛᱚ ᱨᱮᱱᱴᱟ ᱱᱟᱭᱠᱮ? ᱵᱷᱟᱹᱜᱤ ᱜᱮ ᱵᱩᱡᱷᱟᱹᱣ ᱠᱟᱱ ᱵᱷᱟᱹᱜᱤ ᱞᱮᱠᱟ᱾ ᱩᱱᱤ ᱫᱚ ᱛᱟᱦᱮᱸ ᱛᱟᱦᱩᱸ ᱠᱮ ᱛᱟᱦᱩᱸ ᱵᱷᱩᱞᱩᱜᱼᱟ᱾ ᱴᱷᱤᱠ ᱚᱱᱠᱟ ᱜᱮ ᱱᱚᱣᱟ ᱢᱚᱰᱟᱨᱱ ᱡᱩᱜᱽ ᱨᱮᱱ ᱦᱟᱨᱟ ᱵᱟᱛᱟ ᱠᱚᱲᱟ ᱠᱩᱲᱤ ᱠᱚ ᱰᱤᱡᱮ ᱮᱱᱮᱡ ᱜᱮᱠᱚ ᱵᱩᱞ ᱪᱟᱞᱟᱜ ᱠᱟᱱᱟ᱾ ᱩᱱᱠᱩ ᱟᱨᱦᱚᱸ ᱰᱤᱡᱮ ᱵᱚᱱ ᱮᱢᱟ ᱠᱚ ᱠᱷᱟᱱ ᱢᱟᱱᱮ, ᱢᱟᱱᱮ ᱫᱚ ᱟᱹᱛᱩ ᱯᱤᱪᱷᱤ 50-50 ᱦᱟᱡᱟᱨ ᱴᱟᱠᱟ ᱨᱮᱱᱟᱜ ᱰᱤᱡᱮ ᱵᱚᱠᱥ ᱤᱧ ᱠᱤᱨᱤᱧ ᱟᱠᱟᱫ ᱠᱚᱣᱟ᱾ ᱟᱨ ᱧᱮᱞᱟᱹᱧ ᱱᱚᱣᱟ ᱥᱚᱢᱟᱡᱽ ᱥᱟᱶᱛᱟ ᱨᱮ ᱛᱩᱢᱫᱟᱜ ᱴᱟᱢᱟᱠ ᱢᱟᱞᱚᱴᱚᱜ ᱠᱟᱱᱟ ᱥᱮ ᱵᱟᱝ, ᱟᱨ ᱡᱟᱦᱮᱨ ᱜᱟᱲ ᱨᱮ ᱵᱟᱦᱟ ᱮᱱᱮᱡ ᱢᱟᱞᱚᱴᱚᱜ ᱠᱟᱱᱟ ᱥᱮ ᱵᱟᱝ᱾ ᱵᱚᱸᱜᱟ ᱵᱩᱨᱩ ᱠᱚ ᱥᱟᱵ ᱱᱚᱣᱟ ᱟᱵᱨᱟᱦᱟᱢ ᱵᱟᱹᱵᱩ, ᱱᱚᱣᱟ ᱨᱮᱱᱟᱜ ᱯᱤᱭᱟᱹ ᱵᱚᱱ ᱧᱟᱢᱟ᱾ ᱡᱟᱦᱮᱨ ᱜᱟᱲ ᱨᱮ ᱫᱮᱵᱤ ᱵᱚᱸᱜᱟ᱾ ᱟᱵᱨᱟᱦᱟᱢ! ᱵᱟᱹᱱᱩᱜᱼᱟ, ᱟᱢᱟᱜ ᱥᱚᱨᱠᱟᱨ ᱦᱤᱡᱩᱜᱼᱟ᱾ ᱤᱧ ᱫᱚ IAS officer ᱠᱟᱹᱱᱟᱹᱧ, ᱤᱧ ᱫᱚ ᱴᱟᱠᱟ ᱢᱮᱱᱟᱜᱼᱟ, ᱴᱟᱠᱟ᱾ ᱟᱨ ᱠᱩᱪᱤ ᱛᱷᱟᱱᱟ ᱯᱩᱞᱤᱥ ᱜᱚᱴᱟ ᱛᱤᱧ ᱦᱟᱛ ᱢᱮᱱᱟᱜᱼᱟ᱾ ᱟᱨ ᱱᱚᱣᱟ ᱟᱹᱛᱩ ᱦᱚᱸ ᱡᱚᱛᱚ ᱠᱚ ᱵᱚᱞᱚᱧ ᱠᱟᱱᱟ᱾ ᱚᱱᱟᱛᱮ ᱢᱩᱪᱟᱹᱫ ᱫᱷᱟᱣ ᱤᱧ ᱞᱟᱹᱭ ᱦᱚᱴᱚ ᱠᱟᱫᱟ, ᱱᱚᱣᱟ ᱟᱹᱛᱩ ᱫᱚ ᱤᱧᱟᱹᱜ ᱨᱟᱡᱽ ᱛᱮ ᱪᱟᱞᱟᱜᱼᱟ᱾ ᱤᱧ ᱚᱠᱟ ᱞᱮᱠᱟᱧ ᱢᱮᱱᱟ, ᱚᱱᱠᱟ ᱠᱟᱹᱢᱤ ᱛᱮ ᱦᱩᱭ ᱟᱢᱟ᱾ ᱤᱧᱤᱧ ᱪᱮᱞᱮᱧᱡᱽ ᱟᱠᱟᱫ, ᱱᱚᱣᱟ ᱢᱚᱰᱟᱨᱱ ᱡᱩᱜᱽ ᱨᱮ ᱟᱢ ᱞᱮᱠᱟᱱ ᱥᱤᱢ ᱥᱟᱹᱰᱤ ᱠᱚ ᱠᱟᱞᱚᱴᱚᱜᱼᱟ ᱟᱨ ᱛᱩᱢᱫᱟᱜ ᱴᱟᱢᱟᱠ ᱠᱚ ᱟᱢᱜᱮ ᱦᱟᱦᱟᱲᱟ ᱢᱟᱹᱱᱢᱤ, ᱱᱚᱣᱟ ᱥᱚᱝᱥᱟᱨ ᱨᱮ ᱢᱟᱥᱮ ᱨᱟᱹᱱᱤ, ᱟᱢᱜᱮ ᱞᱟᱹᱭ ᱢᱮ᱾ ᱱᱟ ᱠᱚᱲᱟ ᱠᱚ ᱠᱟᱞᱚᱴᱚᱜ, ᱛᱩᱢᱫᱟᱜ ᱴᱟᱢᱟᱠ ᱯᱟᱞᱚᱴᱚᱜ, ᱱᱟ ᱠᱚᱲᱟ ᱠᱚ ᱠᱟᱞᱚᱴᱚᱜ, ᱛᱩᱢᱫᱟᱜ ᱴᱟᱢᱟᱠ ᱯᱟᱞᱚᱴᱚᱜ᱾ ᱦᱮ ᱢᱟᱨᱟᱝ ᱵᱩᱨᱩ ᱡᱟᱦᱮᱨ ᱟᱭᱳ, ᱥᱟᱹᱨᱤᱜᱮ ᱡᱩᱫᱤ ᱵᱚᱸᱜᱟ ᱦᱚᱯᱚᱱ ᱠᱟᱱᱟ ᱵᱤᱱ, ᱮᱱᱠᱷᱟᱱ ᱱᱚᱜᱼᱚᱭ ᱱᱚᱣᱟ ᱟᱹᱛᱩ ᱠᱟᱱ ᱱᱤᱭᱟᱹ ᱥᱟᱨᱱᱟ ᱫᱷᱚᱨᱚᱢ ᱟᱹᱵᱤᱱ ᱜᱮ ᱵᱟᱧᱪᱟᱣ ᱫᱚᱦᱚ ᱠᱟᱜ ᱵᱤᱱ, ᱟᱨ ᱵᱟᱝᱠᱷᱟᱱ ᱫᱚᱝ ᱞᱟᱜᱽᱬᱮ, ᱫᱟᱸᱥᱟᱭ ᱰᱟᱱᱴᱟ, ᱨᱤᱸᱡᱷᱟᱹ ᱠᱟᱨᱟᱢ, ᱡᱟᱦᱮᱨ ᱜᱟᱲ ᱨᱮ ᱵᱟᱦᱟ ᱮᱱᱮᱡ ᱢᱟᱞᱚᱴᱚᱜᱼᱟ, ᱟᱨ ᱵᱟᱝᱠᱷᱟᱱ ᱱᱚᱣᱟ ᱟᱹᱛᱩ ᱫᱤᱥᱚᱢ ᱩᱡᱟᱹᱲ ᱩᱛᱟᱹᱨᱚᱜᱼᱟ᱾ ᱟᱪᱪᱷᱟ, ᱮᱱᱟ ᱠᱷᱚᱱ ᱛᱟᱺᱜᱤ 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 ᱵᱷᱟᱜᱟᱣᱮᱱᱟ᱾ ᱟᱫᱚ ᱱᱚᱰᱮ ᱠᱷᱚᱱ ᱠᱚ ᱮᱦᱚᱵᱟ, ᱦᱮᱸ ᱥᱮ? ᱦᱳᱭ, ᱦᱳᱭ, ᱴᱷᱤᱠ ᱟᱪᱷᱮ᱾ ᱦᱳᱭ, ᱱᱚᱣᱟ ᱵᱟᱦᱟ ᱜᱮ᱾ ᱦᱳᱭ, ᱱᱚᱰᱮ ᱠᱷᱚᱱ ᱠᱚ ᱮᱦᱚᱵᱟ᱾ ᱦᱳᱭ, ᱱᱚᱰᱮ ᱠᱷᱚᱱ ᱠᱚ ᱮᱦᱚᱵᱟ᱾ ᱢᱟᱭᱠᱮᱞ ᱵᱟᱹᱵᱩ, ᱛᱮᱦᱮᱧ ᱫᱚ ᱟᱯᱮ ᱛᱩᱢᱫᱟᱜ ᱴᱟᱢᱟᱠ ᱨᱟᱹᱯᱩᱫ ᱠᱟᱱᱛᱮ, ᱟᱞᱮ ᱫᱚ ᱟᱯᱮ ᱛᱩᱢᱫᱟᱜ ᱴᱟᱢᱟᱠ ᱟᱹᱜᱩ ᱠᱟᱛᱮ ᱫᱷᱚᱨᱚᱢ ᱟᱠᱷᱲᱟ ᱨᱮ ᱰᱟᱦᱟᱨ ᱞᱮ ᱮᱱᱮᱡ ᱠᱟᱱᱟ, ᱰᱟᱦᱟᱨ᱾ ᱤᱥᱟᱹᱭ, ᱟᱞᱮ ᱞᱮ ᱢᱮᱱᱮᱜᱼᱟ, ᱟᱞᱮᱭᱟᱜ ᱫᱷᱚᱨᱚᱢ ᱟᱠᱷᱲᱟ ᱛᱩᱢᱫᱟᱜ ᱫᱚ ᱵᱟᱝ ᱞᱮ ᱨᱩ ᱦᱚᱪᱚ ᱯᱮᱭᱟ᱾ ᱟᱞᱮ ᱫᱚ ᱱᱚᱰᱮ ᱰᱤᱡᱮ ᱛᱮᱞᱮ ᱮᱱᱮᱡᱼᱟ, ᱰᱤᱡᱮ ᱛᱮ᱾ ᱰᱤᱡᱮ, ᱰᱤᱡᱮ, ᱰᱤᱡᱮ᱾ ᱦᱚᱸ, ᱦᱚᱸ, ᱰᱤᱡᱮ᱾ ᱡᱟᱦᱟᱸ ᱰᱤᱡᱮ ᱠᱷᱟᱹᱛᱤᱨ ᱤᱧ ᱫᱚᱧ ᱵᱟᱹᱜᱤ ᱟᱠᱟᱫᱮᱭᱟ, ᱚᱱᱟ ᱛᱮ ᱟᱹᱞᱤᱧ ᱟᱯᱟ ᱠᱚᱞᱤᱧ ᱪᱮᱞᱮᱧᱡᱽ ᱟᱠᱟᱫ, ᱪᱮᱞᱮᱧᱡᱽ᱾ ᱟᱢ ᱱᱤᱛᱚᱜ ᱟᱞᱮᱭᱟᱜ ᱫᱷᱚᱨᱚᱢ ᱟᱠᱷᱲᱟ ᱨᱮ ᱡᱟᱦᱟᱸ ᱛᱤᱱᱟᱹᱜ ᱜᱮ ᱥᱤᱢ ᱥᱟᱺᱰᱤ ᱞᱮᱠᱟ ᱠᱩᱨᱠᱩᱪᱩᱫ ᱢᱮ, ᱢᱟᱱᱟ ᱫᱚ ᱵᱟᱝᱟ᱾ ᱤᱠᱟᱹᱱ ᱟᱢ ᱞᱮᱠᱟᱱ ᱥᱤᱢ ᱥᱟᱺᱰᱤ ᱢᱤᱫ ᱫᱤᱱ ᱞᱮ ᱠᱟᱞᱚᱴᱚᱜᱼᱟ ᱟᱨ ᱛᱩᱢᱫᱟᱜ ᱴᱟᱢᱟᱠ ᱦᱚᱸ ᱠᱟᱞᱚᱴᱚᱜᱼᱟ᱾ ᱟᱞᱮ ᱦᱚᱸ ᱛᱩᱢᱫᱟᱜ ᱞᱮ ᱨᱩᱭ ᱜᱮᱭᱟ᱾ ᱚᱱᱟ ᱛᱩᱢᱫᱟᱜ ᱞᱮ ᱨᱩᱭᱟ᱾ ᱴᱷᱤᱠ ᱜᱮᱭᱟ, ᱴᱷᱤᱠ ᱜᱮᱭᱟ᱾ ᱮ ᱵᱚᱭᱦᱟ, ᱟᱵᱤᱱ ᱨᱩᱣᱟᱹ ᱠᱟᱱᱟ᱾ ᱟᱪᱪᱷᱟ, ᱵᱷᱟᱭ ᱜᱮ, ᱞᱚᱜᱚᱱ ᱛᱷᱤᱨ ᱢᱮ᱾ ᱟᱨᱮ ᱵᱮᱴᱟ, ᱚᱠᱟᱨᱮᱢ ᱡᱟᱭᱜᱟ ᱯᱩᱥᱤ? ᱦᱚᱴᱚᱜ ᱨᱮ ᱜᱟᱪᱟ ᱞᱟᱜᱟᱣ ᱠᱟᱛᱮ ᱛᱟᱹᱨᱩᱵ ᱞᱮᱠᱟ ᱠᱤᱱ ᱜᱟᱨᱡᱟᱜ ᱠᱟᱱᱟ᱾ ᱤᱠᱷᱟᱹᱱ ᱡᱮᱨᱜᱟ ᱯᱩᱥᱤ ᱫᱚᱠᱚ ᱵᱟᱝ ᱠᱟᱱᱟ, ᱱᱩᱠᱩ ᱫᱚ ᱟᱹᱞᱤᱧ ᱨᱤᱱ ᱥᱟᱲᱜᱟᱱᱫᱷᱟ ᱢᱟᱦᱟᱫᱮᱵ ᱠᱟᱱᱟ ᱠᱚ᱾ ᱟᱹᱵᱤᱱᱟᱜ ᱜᱚᱲᱟ ᱨᱤᱱᱤᱡ ᱢᱟᱨᱮ ᱜᱚᱛᱚᱢ ᱵᱤᱛᱠᱤᱞᱮ ᱛᱤᱦᱤᱞ ᱛᱤᱦᱤᱞᱚᱜ ᱠᱟᱱ ᱠᱷᱟᱹᱛᱤᱨ ᱱᱩᱠᱩ ᱫᱚ ᱠᱟᱵᱟᱜ ᱠᱟᱵᱟᱜ ᱠᱚ ᱠᱟᱢᱥᱟᱣ ᱥᱮᱴᱮᱨ ᱟᱠᱟᱱᱟ᱾ ᱜᱟᱱᱥᱟ, ᱦᱚᱲ ᱨᱮᱱᱟᱜ ᱥᱤᱢᱟᱹ ᱯᱟᱨᱚᱢᱮᱜᱼᱟ᱾ ᱠᱩᱞᱤ ᱠᱤᱱ ᱢᱮ ᱚᱠᱚᱭᱟᱜ ᱯᱟᱨᱢᱤᱥᱚᱱ ᱛᱮ ᱟᱞᱮᱭᱟᱜ ᱫᱷᱚᱨᱚᱢ ᱟᱠᱷᱲᱟ ᱛᱩᱢᱫᱟᱜ ᱯᱮ ᱨᱩᱭᱟ? ᱱᱚᱣᱟ ᱫᱚ ᱟᱹᱞᱤᱧᱟᱜ ᱯᱟᱨᱢᱤᱥᱚᱱ ᱛᱮᱜᱮ, ᱟᱵᱨᱟᱢ ᱵᱟᱹᱵᱩ, ᱟᱹᱞᱤᱧᱟᱜ ᱯᱟᱨᱢᱤᱥᱚᱱ ᱛᱮᱜᱮ᱾ ᱟᱹᱵᱤᱱ ᱡᱟᱦᱟᱸ ᱞᱮᱠᱟ ᱟᱹᱛᱩ ᱯᱤᱪᱷᱤ ᱦᱟᱡᱟᱨ ᱦᱟᱡᱟᱨ ᱴᱟᱠᱟ ᱮᱢ ᱠᱟᱛᱮ ᱰᱤᱡᱮ ᱵᱚᱠᱥ ᱵᱤᱱ ᱠᱤᱨᱤᱧ ᱟᱠᱟᱫ ᱠᱚᱣᱟ, ᱴᱷᱤᱠ ᱚᱱᱠᱟ ᱜᱮ ᱟᱹᱞᱤᱧ ᱦᱚᱸ ᱟᱹᱞᱤᱧᱟᱜ ᱱᱚᱣᱟ ᱡᱚᱲ ᱛᱩᱢᱫᱟᱜ ᱟᱹᱛᱩ ᱟᱹᱛᱩ, ᱟᱠᱷᱲᱟ ᱟᱠᱷᱲᱟ ᱟᱥᱮᱱ ᱠᱟᱛᱮ ᱞᱤᱧ ᱨᱩ ᱦᱚᱪᱚᱭᱮᱫ ᱠᱚᱣᱟ᱾ ᱤᱠᱷᱟᱹᱱ ᱟᱞᱮᱭᱟᱜ ᱫᱷᱚᱨᱚᱢ ᱟᱠᱷᱲᱟ ᱨᱩ ᱞᱟᱹᱜᱤᱫ ᱪᱮᱫ ᱞᱮᱠᱟ ᱵᱤᱱ ᱫᱤᱱ ᱠᱮᱜᱼᱟ? ᱫᱤᱱ ᱟᱨ ᱫᱟᱲᱮ ᱫᱚ ᱱᱚᱣᱟ ᱥᱚᱢᱟᱡᱽ ᱥᱟᱶᱛᱟ ᱮᱢ ᱟᱠᱟᱫ ᱞᱤᱧᱟ, ᱟᱵᱨᱟᱢ ᱵᱟᱹᱵᱩ, ᱱᱚᱣᱟ ᱥᱚᱢᱟᱡᱽ ᱥᱟᱶᱛᱟ ᱮᱢ ᱟᱠᱟᱫ ᱞᱤᱧᱟ᱾ ᱛᱮᱦᱮᱧ ᱫᱚ ᱟᱯᱮ ᱢᱟᱴ ᱯᱮ ᱵᱚᱸᱜᱟ ᱟᱠᱟᱜᱼᱟ᱾ ᱛᱮᱦᱮᱧ ᱠᱷᱚᱱᱟᱜ ᱥᱮᱫᱟᱭ ᱦᱟᱯᱲᱟᱢ ᱯᱩᱨᱩᱫᱷᱩᱞ ᱵᱤᱫᱟᱹᱞ ᱠᱷᱚᱱᱟᱜ ᱰᱟᱦᱟᱨ ᱠᱚ ᱮᱱᱮᱡ ᱟᱹᱜᱩ ᱟᱠᱟᱫ, ᱚᱱᱟᱛᱮ ᱛᱮᱦᱮᱧ ᱟᱞᱮ ᱟᱯᱮᱭᱟᱜ ᱫᱷᱚᱨᱚᱢ ᱟᱠᱷᱲᱟ ᱨᱮ ᱰᱟᱦᱟᱨ ᱠᱚ ᱮᱱᱮᱡ ᱠᱟᱛᱮ, ᱰᱟᱦᱟᱨ, ᱰᱟᱦᱟᱨ, ᱰᱟᱦᱟᱨ ᱫᱚ ᱰᱟᱦᱟᱨ ᱮᱱᱮᱡ ᱯᱮ, ᱦᱟᱱᱟ ᱥᱚᱲᱚᱠ ᱨᱮ ᱮᱱᱮᱡ ᱯᱮ᱾ ᱥᱚᱲᱚᱠ ᱨᱮ ᱡᱩᱫᱤ ᱵᱟᱯᱮ ᱥᱩᱯᱩᱨ ᱫᱟᱲᱮᱭᱟᱜ ᱠᱟᱱ ᱠᱷᱟᱱ, ᱥᱮᱱ ᱟᱯᱮ ᱦᱟᱱᱟ ᱢᱚᱲᱫᱟ ᱵᱤᱥᱚᱭ 6 ᱱᱚᱢᱵᱚᱨ ᱱᱮᱥᱱᱟᱞ ᱦᱟᱭᱣᱮ ᱨᱮ ᱯᱮ᱾ ᱮᱱᱛᱮ ᱨᱮᱦᱚᱸ ᱟᱞᱮᱭᱟᱜ ᱫᱷᱚᱨᱚᱢ ᱟᱠᱷᱲᱟ ᱛᱩᱢᱫᱟᱜ ᱫᱚ ᱵᱟᱝᱞᱮ ᱨᱩ ᱦᱚᱪᱚ ᱯᱮᱭᱟ᱾ ᱱᱚᱰᱮ ᱫᱚ ᱟᱞᱮ ᱰᱤᱡᱮ ᱛᱮᱞᱮ ᱮᱱᱮᱡᱟ, ᱰᱤᱡᱮ ᱛᱮ᱾ ᱟᱨ ᱱᱚᱰᱮ ᱟᱹᱞᱤᱧ ᱟᱯᱟ ᱛᱮ ᱢᱟᱲᱟᱝ ᱥᱤᱠᱷᱟᱹᱣ ᱞᱤᱧᱟ᱾ ᱰᱟᱦᱟᱨ ᱫᱚ ᱰᱟᱦᱟᱨ ᱨᱮ ᱪᱮ ᱥᱚᱲᱚᱠ ᱨᱮᱫᱚ ᱵᱟᱝ ᱠᱚ ᱮᱱᱮᱡᱼᱟ ᱢᱟᱥᱴᱟᱨ ᱵᱟᱹᱵᱩ, ᱫᱷᱚᱨᱚᱢ ᱟᱠᱷᱲᱟ ᱨᱮ ᱠᱚ ᱮᱱᱮᱡᱼᱟ᱾ ᱦᱟᱯᱲᱟᱢ ᱠᱚᱫᱚ ᱢᱮᱫ ᱛᱮ ᱧᱮᱞ ᱠᱟᱛᱮ ᱮᱛᱚᱦᱚᱵ ᱥᱮᱨᱮᱧ ᱠᱚ ᱜᱟᱵᱟᱱ ᱟᱠᱟᱫᱼᱟ᱾ ᱚᱱᱟ ᱥᱮᱨᱮᱧ ᱫᱚ ᱦᱩᱭᱩᱜ ᱠᱟᱱᱟ, ᱤᱪᱟᱹᱜ ᱯᱤᱲ ᱤᱪᱟᱹᱜ ᱵᱟᱹᱵᱩᱭ ᱞᱚᱜ ᱠᱟᱱ, ᱡᱟᱹᱱᱩᱢ ᱯᱤᱲ ᱡᱟᱹᱱᱩᱢ ᱵᱟᱹᱵᱩᱭ ᱞᱚᱜ ᱠᱟᱱ, ᱫᱮᱥ ᱵᱟᱹᱵᱩ ᱫᱤᱥᱚᱢ ᱵᱟᱹᱵᱩᱭ ᱞᱚᱜ ᱠᱟᱱ, ᱥᱮᱨᱢᱟ ᱨᱮ ᱨᱟᱡᱟ ᱪᱟᱸᱫ ᱞᱚᱜ ᱠᱟᱱ, ᱫᱮᱞᱟ ᱵᱟᱹᱵᱩ ᱨᱟᱡᱟ ᱫᱚᱨᱵᱟᱨ᱾ ᱟᱹᱞᱤᱧ ᱜᱮᱥᱮ ᱛᱮᱦᱮᱧ ᱦᱤᱞᱳᱜ ᱵᱤᱱ ᱢᱮᱛᱟᱞᱤᱧ ᱠᱟᱱᱟ ᱢᱩᱨᱠᱷᱚ, ᱟᱹᱵᱤᱱ ᱢᱟ IAS officer ᱟᱨ ᱦᱚᱯᱚᱱ ᱢᱟ M.Com LLB lawyer᱾ ᱛᱚᱵᱮ ᱞᱟᱹᱭ ᱵᱤᱱ ᱥᱮ, ᱚᱠᱟ ᱫᱚ ᱤᱪᱟᱹᱜ ᱯᱤᱲ, ᱚᱠᱟ ᱫᱚ ᱡᱟᱹᱱᱩᱢ ᱯᱤᱲ, ᱟᱨ ᱚᱠᱟ ᱫᱚ ᱨᱟᱡᱟ ᱪᱟᱨ ᱠᱚ ᱢᱮᱱᱟ? ᱤᱧ ᱜᱮᱥᱮ ᱢᱩᱨᱠᱷᱚ, ᱟᱹᱵᱤᱱ ᱢᱟ ᱚᱞ ᱯᱟᱲᱦᱟᱣ ᱦᱚᱲ, ᱮᱭᱟ, ᱛᱷᱤᱨ ᱮᱱᱟ ᱵᱤᱱ ᱪᱮᱫᱟᱜ? ᱟᱹᱞᱤᱧ ᱱᱟᱜᱟᱢ ᱤᱛᱤᱦᱟᱥ ᱫᱚ ᱟᱹᱞᱤᱧ ᱪᱮᱫ ᱵᱟᱫᱽᱫᱷᱚ? ᱟᱹᱞᱤᱧ ᱱᱟᱜᱟᱢ ᱤᱛᱤᱦᱟᱥ ᱫᱚ ᱟᱞᱚᱢ ᱯᱟᱲᱦᱟᱣ ᱞᱤᱧᱟ᱾ ᱱᱤᱛ ᱫᱚ ᱪᱟᱹᱠᱨᱤ ᱠᱚᱞᱤᱧ ᱫᱮᱠᱷᱟᱣ ᱫᱟᱲᱮᱭᱟᱜ ᱢᱟ᱾ ᱤᱛᱤᱦᱟᱥ ᱨᱮ 100 ᱠᱷᱚᱱ 100 ᱱᱚᱢᱵᱚᱨ ᱞᱤᱧ ᱧᱟᱢ ᱟᱠᱟᱫᱼᱟ᱾ ᱯᱟᱹᱛᱭᱟᱹᱣ ᱠᱟᱱᱟᱞᱤᱧ, ᱤᱛᱤᱦᱟᱥ ᱨᱮ ᱟᱹᱰᱤ ᱜᱟᱱ ᱱᱚᱢᱵᱚᱨ ᱵᱤᱱ ᱧᱟᱢ ᱟᱠᱟᱫᱼᱟ᱾ ᱤᱠᱷᱟᱹᱱ ᱱᱤᱛ ᱞᱤᱧ ᱠᱩᱞᱤ ᱵᱤᱱᱟ, ᱢᱚᱦᱚᱢᱢᱚᱫ ᱜᱷᱩᱨᱤ ᱛᱤᱱᱟᱹᱜ ᱥᱟᱞ ᱨᱮ ᱵᱷᱟᱨᱚᱛ ᱮ ᱟᱠᱨᱚᱢᱚᱱ ᱞᱮᱫᱼᱟ? ᱢᱟᱦᱢᱩᱫ ᱵᱷᱟᱨᱚᱛ ᱛᱤᱱᱟᱹᱜ ᱫᱷᱟᱣ ᱞᱚᱱᱴᱷᱚᱱ ᱞᱮᱫᱼᱟ? ᱟᱨ ᱵᱚᱠᱥᱟᱨ ᱡᱩᱫᱽᱫᱷᱚ ᱫᱚ ᱛᱤᱥ ᱦᱩᱭ ᱞᱮᱱᱟ? ᱱᱚᱣᱟ ᱠᱚ ᱠᱟᱛᱷᱟ ᱱᱤᱥᱴᱟᱹ ᱯᱩᱥᱴᱟᱹ ᱵᱤᱱ ᱞᱟᱹᱭ ᱫᱟᱲᱮᱭᱟᱜᱼᱟ? ᱤᱠᱷᱟᱹᱱ ᱤᱧ ᱡᱟᱦᱟᱱᱟᱜ ᱜᱮ ᱢᱤᱫᱴᱤᱡ ᱤᱧ ᱠᱩᱞᱤ ᱵᱤᱱᱟ, ᱚᱱᱟ ᱫᱚ ᱟᱹᱵᱤᱱ ᱠᱟᱹᱴᱤᱡ ᱦᱚᱸ ᱵᱟᱝ ᱵᱤᱱ ᱞᱟᱹᱭ ᱫᱟᱲᱮᱭᱟᱜᱼᱟ᱾ ᱪᱤᱠᱟᱹᱛᱮ? ᱟᱹᱵᱤᱱ ᱫᱚᱵᱤᱱ ᱦᱩᱭᱩᱜ ᱠᱟᱱᱟ ᱱᱚᱣᱟ ᱥᱚᱢᱟᱡᱽ ᱥᱟᱶᱛᱟ ᱨᱤᱱ ᱡᱚᱛᱚ ᱠᱷᱚᱱᱟᱜ ᱢᱟᱨᱟᱝ ᱫᱚᱱᱰᱚ ᱠᱟᱱᱟ ᱵᱤᱱ, ᱫᱚᱱᱰᱚ᱾ ᱮᱭ ᱡᱟᱱᱥᱟ, ᱦᱩᱡᱩᱨ ᱢᱟᱱᱮ ᱛᱟᱞᱮ ᱵᱤᱱ ᱠᱚᱴᱟᱭᱟ᱾ ᱳᱭ ᱵᱟᱝ ᱠᱩᱞᱤ ᱵᱤᱱ᱾ ᱛᱚᱵᱮ ᱞᱟᱹᱭ ᱵᱤᱱ ᱥᱮ, ᱵᱟᱵᱟ ᱛᱤᱞᱠᱟᱹ ᱢᱟᱹᱡᱷᱤ ᱫᱚ ᱵᱨᱤᱴᱤᱥ ᱥᱚᱨᱠᱟᱨ ᱛᱤᱥ ᱮ ᱜᱚᱡ ᱞᱮᱫᱟ? ᱥᱤᱫᱩ ᱠᱟᱹᱱᱦᱩᱣᱟᱜ ᱡᱟᱱᱟᱢ ᱟᱹᱛᱩ ᱧᱩᱛᱩᱢ ᱫᱚ ᱪᱮᱫ? ᱟᱹᱵᱤᱱ ᱢᱟᱵᱤᱱ ᱴᱩᱰᱩ ᱠᱟᱱᱟ᱾ ᱛᱚᱵᱮ ᱞᱟᱹᱭ ᱵᱤᱱ ᱥᱮ, ᱴᱩᱰᱩ ᱠᱚᱲᱟ ᱵᱮᱥ ᱪᱮᱦᱨᱟ ᱠᱩᱲᱤ ᱥᱟᱞᱟᱜ ᱪᱮᱫᱟᱜ ᱵᱟᱝ ᱠᱚ ᱮᱱᱮᱡᱟ?